ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ ᱵᱚᱱ ᱧᱮᱞ ᱞᱮᱜᱮ᱾ ᱥᱤᱧᱚᱛ ᱫᱤᱥᱚᱢ ᱨᱮ ᱜᱩᱨᱞᱟᱹᱣ ᱟᱠᱟᱱ ᱵᱚᱛᱚᱨᱟᱱ ᱠᱚᱨᱳᱱᱟ ᱠᱩᱝᱠᱤ ᱡᱩᱞᱩᱢ ᱡᱩᱜᱽᱱᱤ ᱵᱚᱛᱚᱨᱟᱱ ᱟᱡᱟᱨ ᱠᱷᱟᱹᱛᱤᱨ ᱛᱮ ᱵᱷᱟᱨᱚᱛ ᱥᱚᱨᱠᱟᱨ ᱯᱟᱦᱴᱟ ᱠᱷᱚᱱ ᱛᱤᱱᱟᱹᱝ ᱜᱟᱱ ᱫᱤᱥᱚᱢ ᱛᱮ ᱩᱰᱟᱹᱱ ᱜᱟᱹᱰᱤ ᱩᱰᱟᱹᱣ ᱨᱮᱱᱟᱝ ᱢᱟᱱᱟ ᱵᱟᱨᱚᱱ ᱞᱮᱫᱼᱟᱭ᱾ ᱯᱩᱭᱞᱩ ᱠᱷᱚᱱ ᱜᱮ ᱟᱵᱚ ᱱᱚᱣᱟ ᱵᱷᱟᱨᱚᱛ ᱫᱤᱥᱚᱢ ᱠᱷᱚᱱ ᱠᱟᱱᱟᱰᱟ ᱫᱤᱥᱚᱢ ᱛᱮ ᱩᱰᱟᱹᱱ ᱜᱟᱹᱰᱤ ᱩᱰᱟᱹᱣ ᱨᱮᱱᱟᱝ ᱛᱷᱩᱠᱟᱹᱢ ᱛᱟᱦᱮᱸ ᱠᱟᱱᱟ᱾ ᱱᱮ ᱦᱟᱞᱮ ᱜᱮ ᱵᱷᱟᱨᱚᱛ ᱥᱚᱨᱠᱟᱨ ᱚᱱᱟ ᱨᱮᱱᱟᱝ ᱥᱚᱢᱚᱭ ᱥᱤᱢᱟᱹ ᱫᱚ 21 ᱚᱜᱚᱥᱴ ᱫᱷᱟᱹᱵᱤᱡ ᱮ ᱵᱟᱹᱲᱛᱤ ᱠᱮᱫᱼᱟ᱾ ᱱᱚᱣᱟ ᱥᱚᱢᱚᱭ ᱥᱤᱢᱟᱹ ᱵᱷᱤᱛᱤᱨ ᱨᱮ ᱥᱤᱧᱚᱛ ᱫᱤᱥᱚᱢ ᱠᱷᱚᱱ ᱚᱠᱚᱭ ᱡᱟᱹᱛᱨᱤ ᱦᱚᱸ ᱠᱟᱱᱟᱰᱟ ᱫᱤᱥᱚᱢ ᱛᱮ ᱵᱟᱠᱚ ᱪᱟᱞᱟᱣ ᱫᱟᱲᱮᱭᱟᱜᱼᱟ ᱢᱮᱱᱛᱮ ᱢᱟᱱᱟ ᱵᱟᱨᱚᱱ ᱟᱠᱟᱫᱼᱟᱭ᱾ ᱫᱚᱥᱟᱨ ᱠᱷᱚᱵᱚᱨ, ᱠᱟᱛᱷᱟ ᱨᱮᱠᱚ ᱢᱮᱱᱟ ᱫᱤᱠᱩ ᱯᱮᱲᱟ ᱡᱟᱹᱱᱩᱢ ᱡᱷᱟᱹᱱᱴᱤ᱾ ᱱᱮ ᱦᱟᱞᱮ ᱜᱮ ᱪᱟᱞᱟᱣᱮᱱ ᱩᱫᱽᱲᱟ ᱵᱞᱚᱠ ᱥᱨᱤᱯᱩᱨ ᱟᱹᱛᱩ ᱨᱮᱱᱟᱝ ᱥᱚᱱᱮᱨ ᱥᱟᱨᱱᱟ ᱡᱟᱦᱮᱨ ᱜᱟᱲ ᱪᱮᱛᱟᱱ ᱨᱮ ᱪᱷᱟᱹᱛᱤᱠ ᱯᱟᱴᱚᱠ ᱠᱚ ᱞᱟᱜᱟᱣ ᱞᱮᱫ ᱦᱩᱨᱩᱢ ᱰᱤᱜᱤᱨ ᱥᱮᱸᱜᱮᱞ ᱟᱹᱣᱨᱤ ᱤᱬᱤᱡᱚᱜ ᱛᱮᱠᱷᱟᱱ ᱜᱮ ᱟᱨᱦᱚᱸ ᱡᱩᱞ ᱨᱟᱠᱟᱵ ᱮᱱ᱾ 18 ᱡᱩᱞᱟᱭ ᱦᱤᱞᱚᱜ ᱵᱮᱛᱱᱚᱴᱤ ᱛᱷᱟᱱᱟ ᱥᱩᱯᱩᱨ ᱴᱩᱸᱜᱟᱹᱫᱷᱩᱣᱟᱹ ᱟᱹᱛᱩ ᱨᱮ ᱢᱤᱫ ᱥᱩᱭᱟᱹ ᱥᱮᱸᱜᱮᱞ᱾ ᱢᱤᱫ ᱪᱷᱟᱹᱛᱤᱠ ᱠᱚᱲᱟ ᱥᱩᱵᱷᱚᱝᱠᱚᱨ ᱵᱮᱦᱨᱟ ᱮᱲᱮ ᱪᱷᱩᱲᱢᱟᱹ ᱛᱮ ᱠᱟᱹᱴᱨᱤ ᱠᱚᱭ ᱪᱟᱞᱟᱣ ᱠᱟᱛᱮ ᱞᱚᱠᱷᱢᱚᱬ ᱥᱚᱨᱮᱱᱤᱡ ᱮᱨᱟ ᱥᱩᱨᱡᱚᱢᱚᱬᱤ ᱥᱚᱨᱮᱱ ᱟᱨ ᱥᱩᱯᱩᱨ ᱚᱲᱟᱜ ᱨᱤᱱᱤᱡ ᱫᱩᱫᱩᱜᱤᱡ ᱥᱩᱠᱩᱞ ᱴᱩᱰᱩ ᱠᱟᱭᱨᱟ ᱫᱟᱨᱮ ᱞᱮᱠᱟ ᱠᱤᱱ ᱦᱮᱸᱥᱮ ᱦᱚᱪᱚ ᱟᱠᱟᱱᱟ᱾ ᱱᱚᱣᱟ ᱜᱷᱚᱴᱚᱱᱟ ᱤᱫᱤ ᱠᱟᱛᱮ ᱵᱮᱛᱱᱚᱴᱤ ᱛᱷᱟᱱᱟ ᱨᱮ FIR ᱮᱢ ᱟᱠᱟᱱᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱦᱚᱸ, ᱟᱹᱵᱤᱱᱟᱜ ᱧᱩᱛᱩᱢ ᱪᱮᱫ? ᱥᱩᱨᱡᱚᱢᱚᱬᱤ ᱥᱚᱨᱮᱱ᱾ ᱟᱹᱛᱩ ᱫᱚ? ᱴᱩᱸᱜᱟᱫᱷᱩᱣᱟᱹ᱾ ᱟᱪᱪᱷᱟ, ᱚᱱᱮ 19 ᱛᱟᱹᱨᱤᱠᱷ ᱡᱮ ᱢᱟᱯᱟᱜ ᱜᱷᱚᱴᱚᱱᱟ ᱪᱮᱫ ᱪᱤᱠᱟᱹ ᱦᱩᱭᱱᱟ, ᱠᱟᱹᱴᱤᱡ ᱯᱩᱭᱞᱩ ᱠᱷᱚᱱ ᱵᱤᱱ ᱞᱟᱹᱭ ᱧᱚᱜᱟ ᱥᱮ ᱱᱟᱥᱮᱱᱟᱜ? ᱟᱹᱞᱤᱧ ᱫᱚ ᱠᱟᱹᱴᱤᱡ ᱜᱤᱫᱽᱨᱟᱹ ᱤᱫᱤ ᱠᱟᱛᱮ ᱯᱟᱨᱠᱚᱢ ᱨᱮᱞᱤᱧ ᱫᱩᱲᱩᱵ ᱞᱮᱱᱟ᱾ ᱜᱤᱫᱽᱨᱟᱹ ᱛᱟᱹᱠᱤᱱ ᱫᱚ ᱜᱤᱛᱤᱡ ᱞᱮᱱᱟ ᱠᱤᱱ᱾ ᱛᱟᱨᱯᱚᱨᱮ ᱢᱤᱫᱴᱟᱝ ᱥᱩᱵᱷᱟᱠᱚᱨ ᱧᱩᱛᱩᱢ ᱦᱚᱲᱮ ᱦᱮᱡ ᱮᱱᱟ᱾ ᱤᱱᱟᱹ ᱯᱚᱨᱮ ᱦᱮᱡ ᱮᱱᱛᱮ ᱠᱩᱞᱤᱧ ᱠᱟᱱᱟᱭ, "ᱟᱨ ᱠᱩᱴᱨᱤ ᱢᱮᱱᱟᱜ ᱛᱟᱯᱮᱭᱟ ᱥᱮ ᱵᱟᱝᱟ?" ᱟᱫᱚᱧ ᱢᱮᱛᱟᱭ ᱠᱟᱱᱟ, "ᱦᱳᱭ, ᱢᱮᱱᱟᱜ ᱜᱮᱭᱟ᱾" ᱛᱟᱨᱯᱚᱨᱮ ᱤᱱᱟᱹ ᱯᱚᱨᱮ ᱟᱫᱚ ᱚᱱᱛᱮ ᱫᱟᱬᱟᱱᱮ ᱪᱟᱞᱟᱣᱮᱱᱟ, ᱚᱱᱟ ᱡᱷᱟᱹᱱᱴᱤ ᱫᱷᱟᱨᱮ ᱥᱮᱱ᱾ ᱛᱟᱨᱯᱚᱨᱮ ᱚᱱᱛᱮ ᱨᱮ ᱪᱮᱫ ᱮ ᱪᱤᱠᱟᱹ ᱠᱮᱜᱼᱟ ᱵᱟᱹᱧ ᱧᱮᱞ ᱞᱮᱫᱮᱭᱟ᱾ ᱛᱟᱨᱯᱚᱨᱮ ᱤᱧ ᱢᱟ ᱜᱤᱫᱽᱨᱟᱹ ᱦᱟᱹᱢᱵᱩᱫ ᱠᱟᱛᱮᱧ ᱜᱤᱛᱤᱡ ᱞᱮᱱᱟ᱾ ᱟᱫᱚ ᱜᱤᱫᱽᱨᱟᱹ ᱡᱮᱛᱮ ᱵᱮᱲᱮᱧ ᱜᱤᱛᱤᱡ ᱠᱮᱫ ᱛᱤᱧ ᱵᱮᱨᱮᱫ ᱮᱱᱟ, ᱤᱱᱟᱹ ᱛᱮ ᱟᱡ ᱦᱮᱡ ᱮᱱᱟ, ᱱᱚᱣᱟ ᱥᱟᱵ ᱛᱮ ᱨᱮ ᱠᱩᱴᱨᱤ ᱛᱟᱦᱮᱸ ᱠᱟᱱᱟ, ᱚᱱᱟ ᱠᱩᱴᱨᱤ ᱟᱬᱜᱚ ᱠᱮᱫ ᱛᱮ ᱤᱱᱟᱹ ᱛᱮ ᱤᱧ ᱟᱡ ᱥᱮᱱᱤᱧ ᱥᱟᱢᱱᱟ ᱠᱮᱜᱼᱟ᱾ ᱛᱟᱨᱯᱚᱨᱮ ᱡᱮᱢᱛᱤᱧ ᱥᱟᱢᱱᱟ ᱟᱠᱟᱫ ᱚᱱᱠᱟᱭ ᱢᱟᱜ ᱟᱠᱟᱫᱤᱧᱟ᱾ ᱛᱟᱨᱯᱚᱨᱮ ᱢᱟᱜ ᱠᱤᱫᱤᱧ ᱠᱷᱟᱱᱮ ᱟᱫᱚᱧ ᱢᱮᱛᱟᱭ ᱠᱟᱱᱟ, "ᱪᱤᱠᱟᱹᱭᱮᱱᱟ? ᱟᱢ ᱥᱟᱞᱟᱜ ᱪᱮᱫ ᱥᱚᱛᱨᱩ ᱢᱮᱱᱟᱜ ᱛᱤᱧᱟ?" ᱛᱟᱨ ᱪᱮᱫ ᱦᱚᱸ ᱵᱟᱭ ᱞᱟᱹᱭ ᱞᱮᱜᱼᱟ᱾ ᱛᱟᱨᱯᱚᱨᱮ ᱵᱟᱨ ᱯᱮ ᱫᱮᱠᱷᱟ ᱦᱚᱴᱚᱜ ᱨᱮ ᱢᱟᱜ ᱠᱤᱫᱤᱧᱟ᱾ ᱢᱟᱜ ᱠᱤᱫᱤᱧ ᱠᱷᱟᱱᱮ ᱛᱟᱨᱯᱚᱨᱮ ᱟᱫᱚ ᱱᱚᱝᱠᱟ ᱛᱮᱦᱚᱸ ᱵᱟᱹᱧ ᱫᱟᱹᱲ ᱫᱟᱲᱮᱭᱟᱫᱟ᱾ ᱛᱟᱨᱯᱚᱨᱮ ᱦᱟᱱᱟ ᱯᱟᱹᱪᱷᱞᱟᱹ ᱥᱮᱱ ᱛᱤᱧ ᱫᱟᱹᱲ ᱠᱮᱜᱼᱟ᱾ ᱫᱟᱹᱲ ᱠᱮᱫ ᱠᱷᱟᱱᱤᱧ ᱫᱷᱟᱲᱟ ᱨᱮ ᱢᱟᱜ ᱠᱤᱫᱤᱧᱟ᱾ ᱢᱟᱜ ᱠᱤᱫᱤᱧ ᱠᱷᱟᱱᱮ ᱛᱟᱨᱯᱚᱨᱮ ᱚᱸᱰᱮᱧ ᱵᱷᱤᱸᱫᱟᱹᱲ ᱮᱱᱟ᱾ ᱢᱤᱫ ᱫᱟᱹᱲ ᱯᱚᱨᱮᱧ ᱫᱟᱹᱲ ᱠᱮᱜᱼᱟ, ᱚᱱᱛᱮ ᱨᱤᱧ ᱛᱤᱸᱜᱩᱭᱮᱱ ᱛᱮ ᱱᱩᱠᱩ ᱠᱚᱲᱟ ᱜᱤᱫᱽᱨᱟᱹᱧ ᱧᱮᱧᱟᱢ ᱠᱮᱫᱮᱭᱟ᱾ ᱛᱟᱨᱯᱚᱨᱮ ᱩᱱᱤ ᱠᱚᱲᱟ ᱜᱤᱫᱽᱨᱟᱹᱧ ᱦᱚᱦᱚ ᱟᱫᱮᱭᱟ, ᱩᱱᱤ ᱡᱮᱛᱮ ᱵᱮᱲᱮᱧ ᱦᱚᱦᱚ ᱟᱫᱮᱭᱟ, ᱩᱱᱤ ᱜᱤᱫᱽᱨᱟᱹ ᱴᱷᱮᱱ ᱩᱱᱤ ᱪᱟᱞᱟᱣᱮᱱᱟᱭ᱾ ᱩᱱᱤ ᱴᱷᱮᱱᱮ ᱪᱟᱞᱟᱣᱮᱱ ᱠᱷᱟᱱ ᱟᱫᱚ ᱦᱟᱱᱛᱮᱧ ᱫᱟᱹᱲ ᱠᱮᱫ ᱛᱤᱧ ᱦᱚᱦᱚᱣᱟᱫ ᱠᱚᱣᱟ, ᱤᱱᱟᱹᱛᱮ ᱦᱚᱲ ᱠᱚ ᱦᱮᱡ ᱮᱱᱟ, ᱛᱟᱨᱯᱚᱨᱮ ᱱᱩᱭ ᱫᱚ ᱤᱱᱟᱹ ᱛᱟᱠ ᱨᱮ ᱩᱰᱩᱠ ᱪᱟᱞᱟᱣᱮᱱᱟᱭ᱾ ᱟᱹᱵᱤᱱ ᱥᱟᱞᱟᱜ ᱪᱮᱫ ᱢᱟᱲᱟᱝ ᱠᱚᱨᱮ ᱠᱷᱟᱹᱯᱟᱹᱨᱤ ᱵᱟᱲᱟ ᱞᱮᱱᱟ? ᱵᱟᱝᱟ᱾ ᱥᱮ ᱵᱟᱵᱟ ᱠᱚ ᱛᱮᱠᱚ ᱥᱟᱞᱟᱜ ᱪᱮᱫ ᱠᱚ ᱥᱟᱹᱜᱟᱹᱭ ᱚᱱᱠᱟ ᱠᱷᱟᱹᱨᱟᱹᱯ? ᱪᱮᱫ ᱦᱚᱸ ᱵᱟᱝᱟ ᱥᱚᱢᱯᱚᱨᱠ, ᱢᱟᱲᱟᱝ ᱠᱷᱚᱱ ᱨᱚᱯᱚᱲ ᱦᱚᱸ ᱵᱟᱝᱟ, ᱪᱮᱫ ᱥᱚᱛᱨᱩ ᱦᱚᱸ ᱵᱟᱝᱟ ᱟᱡ ᱥᱟᱞᱟᱜ᱾ ᱦᱚᱸ, ᱦᱚᱸ᱾ ᱪᱮᱫ ᱦᱚᱸ ᱟᱡ ᱥᱟᱞᱟᱜ ᱫᱚ ᱵᱟᱝᱟ ᱚᱱᱠᱟ᱾ ᱦᱚᱸ, ᱴᱷᱤᱠ ᱜᱮᱭᱟ᱾ ᱦᱚᱸ, ᱵᱟᱹᱵᱩ, ᱟᱢᱟᱜ ᱧᱩᱛᱩᱢ ᱪᱮᱫ? ᱥᱩᱠᱩᱞ ᱴᱩᱰᱩ᱾ ᱵᱟᱵᱟ ᱧᱩᱛᱩᱢ ᱫᱚ? ᱵᱟᱵᱟ ᱧᱩᱛᱩᱢ ᱵᱤᱥᱥᱚᱱᱟᱛᱷ ᱴᱩᱰᱩ᱾ ᱟᱹᱛᱩ ᱫᱚ? ᱴᱩᱸᱜᱟᱹᱫᱷᱩᱣᱟᱹ᱾ ᱟᱪᱪᱷᱟ, ᱪᱮᱫ ᱤᱱᱟᱹ ᱦᱤᱞᱳᱜ ᱜᱷᱚᱴᱚᱱᱟ ᱦᱩᱭᱱᱟ, ᱱᱤᱭᱟᱹ ᱯᱟᱢ ᱢᱟᱜ ᱠᱮᱫᱟ? ᱤᱧ ᱦᱤᱞᱤ ᱡᱚᱠᱷᱚᱱᱮ ᱦᱚᱦᱚ ᱟᱹᱫᱤᱧᱟ, ᱤᱧ ᱚᱱᱛᱮ ᱠᱷᱚᱡᱟᱜ ᱤᱧ ᱩᱰᱩᱠ ᱦᱮᱡ ᱮᱱᱟ, ᱟᱞᱮ ᱚᱲᱟᱜ ᱠᱷᱚᱡᱟᱜ᱾ ᱛᱟᱨᱯᱚᱨᱮ ᱤᱧ ᱴᱷᱮᱱᱮ ᱟᱡ ᱮ ᱪᱟᱞᱟᱣᱮᱱᱟ, ᱟᱫᱚᱧ ᱠᱩᱞᱤᱭᱮ ᱠᱟᱱᱟ, "ᱠᱟᱠᱟ, ᱪᱮᱫ ᱪᱤᱠᱟᱹ ᱟᱠᱟᱱᱟ?" ᱛᱟᱨᱯᱚᱨᱮ ᱤᱱᱟᱹᱜ ᱤᱧ ᱠᱩᱞᱤ ᱠᱮᱫᱮ ᱛᱮ ᱟᱫᱚᱭ ᱢᱮᱱᱮᱫᱼᱟ, "ᱦᱟᱺᱰᱤ ᱟᱢ ᱦᱤᱞᱤᱧ ᱠᱚᱭ ᱠᱮᱫᱮᱭᱟ, ᱵᱟᱭ ᱮᱢᱟ ᱟᱠᱟᱫᱤᱧᱟ᱾" ᱛᱟᱨᱯᱚᱨᱮ ᱯᱟᱹᱪᱷᱞᱟᱹ ᱥᱮᱫ ᱨᱮ ᱠᱩᱴᱨᱤ ᱫᱚᱦᱚ ᱞᱮᱫᱼᱟ, ᱟᱫᱚ ᱤᱧ ᱫᱚ ᱵᱟᱹᱧ ᱧᱮᱞ ᱟᱠᱟᱫᱼᱟ᱾ ᱛᱟᱨᱯᱚᱨᱮ ᱠᱩᱴᱨᱤ ᱩᱰᱩᱠ ᱠᱮᱫ ᱠᱷᱟᱱ ᱡᱚᱠᱷᱚᱱ ᱤᱧ ᱩᱸᱜᱩᱫ ᱮᱱᱟ, ᱟᱫᱚ ᱛᱚᱛᱠᱟ ᱥᱮᱫ ᱨᱮ ᱫᱟᱞ ᱧᱟᱢ ᱠᱤᱫᱤᱧᱟ ᱚᱱᱟ ᱠᱩᱴᱨᱤ ᱛᱮ᱾ ᱛᱟᱨᱯᱚᱨᱮ ᱤᱧ ᱚᱸᱰᱮ ᱟᱫᱚᱧ ᱧᱩᱨ ᱛᱟᱦᱮᱸᱭᱮᱱᱟ 5-10 ᱢᱤᱱᱤᱴ ᱜᱟᱱ᱾ ᱛᱟᱨᱯᱚᱨᱮ ᱟᱡ ᱤᱱᱟᱹᱛᱮ ᱯᱩᱲᱤᱭᱟᱹ ᱥᱮᱱᱮ ᱩᱰᱩᱠ ᱪᱟᱞᱟᱣᱮᱱᱟ᱾ ᱟᱪᱪᱷᱟ, ᱤᱱᱟᱹ ᱜᱮ ᱜᱷᱚᱴᱚᱱᱟ᱾ ᱦᱚᱸ, ᱵᱟᱹᱵᱩ, ᱟᱢᱟᱜ ᱧᱩᱛᱩᱢ ᱪᱮᱫ? ᱤᱧᱟᱹᱜ ᱞᱚᱠᱷᱢᱚᱬ ᱥᱚᱨᱮᱱ ᱧᱩᱛᱩᱢ, ᱚᱲᱟᱜ ᱛᱟᱞᱮ ᱫᱚ ᱛᱩᱝᱜᱟᱹᱫᱷᱩᱣᱟᱹ᱾ ᱦᱚᱸ᱾ ᱛᱟᱨᱯᱚᱨᱮ ᱩᱱᱤ ᱚᱠᱚᱭ ᱵᱟᱹᱦᱩ ᱠᱩᱲᱤ ᱱᱟᱜ ᱠᱚ ᱤᱭᱟᱹ ᱠᱟᱫᱮᱭᱟ, ᱩᱱᱤ ᱫᱚ ᱟᱹᱞᱤᱧ ᱮᱨᱟ ᱞᱮᱠᱟ ᱦᱩᱭᱩᱜᱼᱟ᱾ ᱟᱪᱪᱷᱟ᱾ ᱮᱨᱟ ᱞᱮᱠᱟ ᱫᱚ ᱵᱟᱝᱟ, ᱮᱨᱟ ᱩᱛᱟᱹᱨ ᱜᱮ᱾ ᱛᱟᱨᱯᱚᱨᱮ ᱟᱹᱞᱤᱧ ᱚᱲᱟᱜ ᱨᱮ ᱮᱱ ᱦᱤᱞᱳᱜ ᱵᱟᱹᱞᱤᱧ ᱛᱟᱦᱮᱸᱜᱼᱟ᱾ ᱛᱟᱨᱯᱚᱨᱮ ᱪᱮᱫ ᱜᱷᱚᱴᱚᱱᱟ ᱠᱚ ᱜᱷᱚᱴᱟᱣ ᱠᱟᱱᱟ ᱪᱮᱫ ᱵᱟᱝᱟ, ᱟᱹᱠᱤᱱ ᱠᱩᱞᱤ ᱵᱩᱡᱷᱟᱹᱣ ᱠᱟᱛᱮ ᱛᱟᱨᱯᱚᱨᱮ ᱠᱤᱱ ᱞᱟᱹᱭ ᱠᱮᱜᱼᱟ, ᱩᱱᱤ ᱥᱩᱵᱷᱟᱠᱚᱨᱚᱱ ᱧᱩᱛᱩᱢ ᱢᱤᱫ ᱦᱚᱲ ᱦᱮᱡ ᱠᱟᱛᱮ ᱠᱩᱴᱨᱤ ᱠᱚᱭ ᱠᱟᱛᱮ, ᱟᱨ ᱚᱠᱚᱭ ᱦᱚᱸᱛᱚ ᱵᱟᱞᱮ ᱛᱟᱦᱮᱸ ᱞᱮᱱᱟ, ᱚᱱᱟ ᱵᱟᱞᱮ ᱵᱟᱲᱟᱭᱟ, ᱟᱹᱠᱤᱱᱟᱜ ᱞᱟᱹᱭ ᱦᱤᱥᱟᱹᱵ ᱛᱮ᱾ ᱛᱟᱨᱯᱚᱨᱮ ᱠᱩᱴᱨᱤ ᱠᱚᱭ ᱠᱟᱛᱮ ᱟᱹᱞᱤᱧᱮ ᱢᱟᱜ ᱟᱠᱟᱫ ᱞᱤᱧᱟ᱾ ᱛᱟᱨᱯᱚᱨᱮ ᱚᱱᱟ ᱦᱤᱥᱟᱹᱵ ᱛᱮ 3 ᱫᱤᱱ ᱜᱟᱱ ᱦᱩᱭᱱᱟ, ᱯᱩᱞᱤᱥ ᱛᱷᱟᱱᱟ ᱠᱚᱨᱮ ᱞᱮ FIR ᱠᱚᱨᱮ ᱞᱮ ᱮᱢ ᱟᱠᱟᱫᱼᱟ, ᱱᱤᱛᱚᱜ ᱦᱟᱹᱨᱤᱡ ᱦᱚᱸ ᱪᱮᱫ ᱦᱚᱸ ᱯᱚᱫᱚᱠᱷᱮᱯ ᱵᱟᱠᱚ ᱦᱟᱛᱟᱣ ᱟᱠᱟᱫᱼᱟ᱾ ᱛᱚ ᱟᱵᱚ ᱠᱚᱜᱮ ᱢᱟ ᱛᱚᱵᱮ ᱟᱹᱞᱤᱧ ᱪᱮᱫ ᱞᱮᱠᱟ ᱱᱮᱭᱟᱭ ᱞᱤᱧ ᱧᱟᱢᱟ, ᱠᱤ ᱪᱮᱫ ᱞᱮᱠᱟ ᱟᱞᱮ ᱱᱮᱭᱟᱭ ᱞᱮ ᱧᱟᱢ ᱫᱟᱲᱮᱭᱟᱜᱼᱟ, ᱠᱤ ᱩᱱᱤ ᱠᱩᱲᱤ ᱜᱤᱫᱽᱨᱟᱹ, ᱩᱱᱤ 9 ᱢᱟᱥᱤᱡ ᱜᱤᱫᱽᱨᱟᱹ ᱢᱮᱱᱟᱭ ᱛᱟᱭᱟ, ᱚᱱᱟ ᱪᱮᱫ ᱞᱮᱠᱟ ᱵᱚᱱ ᱱᱮᱭᱟᱭᱟ, ᱚᱱᱟᱜᱮ ᱟᱯᱮ ᱠᱚᱴᱷᱮᱱ ᱱᱮᱦᱚᱨ ᱢᱮᱱᱟᱜ ᱛᱟᱹᱞᱤᱧᱟ᱾ ᱛᱮᱦᱮᱧ ᱤᱧ ᱫᱩᱧ ᱦᱩᱭᱩᱜ ᱠᱟᱱᱟ ᱚᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱡᱩᱣᱟᱹᱱ ᱜᱟᱶᱛᱟ ᱯᱨᱮᱥᱤᱰᱮᱱᱴ ᱠᱟᱹᱱᱟᱹᱧ, ᱢᱟᱱ ᱫᱩᱞᱟᱹᱨᱟᱢ ᱢᱩᱨᱢᱩ᱾ ᱛᱮᱦᱮᱧ ᱱᱚᱣᱟ ᱛᱩᱝᱜᱟᱹᱫᱷᱩᱣᱟᱹ ᱴᱚᱞᱟ ᱨᱮ ᱡᱟᱦᱟᱸ ᱛᱮᱦᱮᱧ ᱱᱚᱰᱮ ᱢᱤᱫᱴᱟᱝ ᱠᱩᱲᱤ ᱜᱤᱫᱽᱨᱟᱹ ᱫᱚ ᱵᱟᱝ ᱠᱟᱱᱟᱭ, ᱵᱟᱹᱦᱩ ᱠᱩᱲᱤ ᱠᱟᱱᱟᱭ, ᱛᱮᱦᱮᱧ ᱮᱠᱞᱟ ᱚᱲᱟᱜ ᱨᱮ ᱧᱟᱢ ᱠᱟᱛᱮ ᱛᱮᱦᱮᱧ ᱢᱤᱫᱴᱟᱝ ᱵᱩᱞ ᱢᱟᱛᱟᱞ ᱦᱚᱲ, ᱱᱚᱣᱟ ᱫᱤᱠᱩ ᱠᱟᱱᱟᱭ, ᱠᱩᱴᱨᱤ ᱠᱚᱭ ᱞᱟᱞᱚᱪ ᱛᱮ ᱦᱮᱡ ᱠᱟᱛᱮ ᱩᱱᱤ ᱠᱩᱴᱨᱤ ᱛᱮ ᱠᱚᱭ ᱠᱟᱛᱮ ᱛᱮᱦᱮᱧ ᱟᱡᱟᱜ ᱦᱚᱴᱚᱜ ᱮ ᱢᱟᱜ ᱟᱠᱟᱫ ᱛᱟᱭᱟ, ᱡᱟᱸᱜᱟ ᱨᱮ ᱢᱟᱜ ᱟᱠᱟᱫᱮᱭᱟ, ᱛᱤ ᱨᱮ ᱢᱟᱜ ᱟᱠᱟᱫᱮᱭᱟ, ᱠᱟᱹᱴᱩᱵ ᱨᱮ ᱢᱟᱜ ᱟᱠᱟᱫᱮᱭᱟ, ᱜᱚᱴᱟ ᱜᱮ ᱢᱟᱜ ᱠᱟᱛᱮ ᱜᱚᱡᱮᱭᱟ ᱢᱮᱱᱛᱮ ᱛᱮᱦᱮᱧ ᱱᱚᱣᱟ ᱟᱠᱚ ᱚᱲᱟᱜ ᱨᱮ ᱵᱚᱞᱚ ᱞᱮᱱᱟᱭ᱾ ᱮᱠᱞᱟ ᱚᱠᱛᱚ ᱨᱮ ᱧᱟᱢ ᱠᱟᱛᱮ ᱛᱮᱦᱮᱧ ᱚᱲᱟᱜ ᱨᱮ ᱪᱤᱞᱤ ᱦᱚᱸ ᱵᱟᱠᱚ ᱛᱟᱦᱮᱸ ᱠᱟᱱᱟ, ᱤᱱᱟᱹ ᱚᱠᱛᱚ ᱨᱮ ᱦᱮᱡ ᱞᱮᱱᱟᱭ᱾ ᱡᱟᱦᱳ ᱩᱱᱤ ᱵᱟᱹᱦᱩ ᱠᱩᱲᱤ ᱛᱮᱦᱮᱧ ᱱᱚᱣᱟ ᱚᱲᱟᱜ ᱠᱚᱨᱮ ᱟᱡᱟᱜ ᱡᱤᱵᱚᱱ ᱵᱟᱧᱪᱟᱣ ᱠᱟᱛᱮ ᱦᱚᱦᱚ ᱟᱠᱟᱫ, ᱱᱚᱣᱟ ᱥᱩᱨ ᱨᱤᱱᱤᱡ ᱢᱤᱫᱴᱟᱝ ᱠᱚᱲᱟ ᱜᱤᱫᱽᱨᱟᱹ ᱫᱟᱹᱲ ᱦᱮᱡ ᱠᱟᱛᱮ ᱚᱸᱰᱮ ᱠᱷᱚᱱᱮ ᱫᱩᱜ ᱟᱠᱟᱫᱮᱭᱟ᱾ ᱟᱨ ᱩᱱᱤ ᱠᱚᱲᱟ ᱜᱤᱫᱽᱨᱟᱹ ᱦᱚᱸ ᱟᱡ ᱩᱞᱴᱟᱹᱭ ᱢᱟᱜ ᱦᱚᱪᱚ ᱟᱠᱟᱱᱟ᱾ ᱛᱚᱵᱮ ᱛᱮᱦᱮᱧ ᱥᱟᱱᱛᱟᱲ ᱥᱚᱢᱟᱡᱽ ᱨᱤᱱ ᱥᱟᱱᱟᱢ ᱥᱟᱱᱛᱟᱲ ᱠᱚ, ᱵᱷᱟᱨᱚᱛ ᱫᱤᱥᱚᱢ ᱨᱤᱱ ᱥᱟᱱᱟᱢ ᱥᱟᱱᱛᱟᱲ ᱠᱚ ᱛᱮᱦᱮᱧ ᱤᱧ ᱪᱤᱨᱜᱟᱹᱞᱮᱫ ᱵᱚᱱᱟ᱾ ᱛᱮᱦᱮᱧ ᱫᱤᱠᱩ ᱠᱚᱣᱟᱜ ᱱᱚᱜᱼᱚᱭ ᱚᱱᱱᱭᱟᱭ ᱚᱛᱛᱟᱪᱟᱨ ᱟᱨ ᱜᱚᱯᱚᱡ ᱛᱮᱦᱮᱧ ᱮᱛᱚᱦᱚᱵ ᱟᱠᱟᱱᱟ᱾ ᱚᱱᱟ ᱦᱤᱥᱟᱹᱵ ᱛᱮ ᱥᱟᱱᱟᱢ ᱠᱚ ᱪᱤᱨᱜᱟᱹᱞᱚᱜ ᱛᱟᱵᱚᱱ ᱯᱮ ᱟᱨ ᱡᱩᱢᱤᱫᱚᱜ ᱛᱟᱵᱚᱱ ᱯᱮ᱾ ᱛᱮᱦᱮᱧ ᱮᱠᱞᱟ ᱛᱚᱠᱞᱟ ᱚᱠᱟ ᱠᱚ ᱥᱮᱱ ᱦᱚᱸ ᱟᱹᱛᱷᱟᱹᱲᱤ ᱟᱞᱚ ᱛᱟᱯᱮᱭᱟ᱾ ᱮᱵᱚᱝ ᱮᱠᱞᱟ ᱠᱚᱨᱮ ᱦᱚᱸ ᱱᱩᱠᱩ ᱫᱤᱠᱩ ᱫᱚ ᱦᱮᱡ ᱠᱟᱛᱮ ᱟᱵᱚ ᱢᱟᱢᱟᱜ ᱜᱚᱯᱚᱡ ᱠᱚ ᱥᱮᱴᱮᱨᱮᱱᱟ᱾ ᱛᱮᱦᱮᱧ ᱚᱱᱟᱜᱮ ᱥᱟᱱᱟᱢ ᱵᱷᱟᱨᱚᱛ ᱫᱤᱥᱚᱢ ᱨᱤᱱ ᱥᱟᱱᱛᱟᱲ ᱟᱹᱫᱤᱵᱟᱹᱥᱤ ᱛᱮᱦᱮᱧ ᱱᱮᱦᱚᱨᱮᱫ ᱠᱚᱣᱟ, ᱪᱤᱨᱜᱟᱹᱞᱚᱜ ᱯᱮ ᱥᱟᱱᱛᱟᱲ, ᱪᱤᱨᱜᱟᱹᱞᱚᱜ ᱟᱵᱚᱱ ᱥᱟᱱᱛᱟᱲ, ᱪᱤᱨᱜᱟᱹᱞᱚᱜ ᱟᱵᱚᱱ ᱟᱹᱫᱤᱵᱟᱹᱥᱤ, ᱪᱤᱨᱜᱟᱹᱞᱚᱜ ᱟᱵᱚᱱ ᱵᱷᱟᱨᱚᱛ ᱡᱟᱠ ᱨᱤᱱ ᱟᱨ ᱵᱤᱥᱥᱚ ᱡᱟᱠ ᱨᱤᱱ ᱟᱹᱫᱤᱵᱟᱹᱥᱤ᱾ ᱟᱨ ᱵᱟᱝᱠᱷᱟᱱ ᱛᱮᱦᱮᱧ ᱟᱵᱚᱣᱟᱜ ᱚᱵᱚᱥᱛᱷᱟ ᱫᱚ ᱥᱮ ᱚᱠᱛᱚ ᱥᱮᱴᱮᱨᱮᱱᱟ ᱜᱩᱡᱩᱜ ᱨᱮᱱᱟᱜ᱾ ᱡᱚᱦᱟᱨ ᱜᱮ᱾ ᱛᱮᱥᱟᱨ ᱠᱷᱚᱵᱚᱨ, ᱪᱟᱞᱟᱣᱮᱱ 2021 ᱡᱩᱱ ᱵᱚᱸᱜᱟ ᱨᱮ OPSC ᱯᱟᱦᱴᱟ ᱠᱷᱚᱱ ᱥᱟᱯᱲᱟᱣ ᱞᱮᱱ OS ᱵᱤᱱᱤᱰ ᱫᱚ ᱠᱚᱨᱳᱱᱟ ᱟᱡᱟᱨ ᱠᱷᱟᱹᱛᱤᱨ ᱛᱷᱩᱠᱟᱹᱢ ᱫᱚᱦᱚ ᱞᱮᱱᱟ᱾ ᱚᱱᱟ ᱵᱤᱱᱤᱰ ᱫᱚ ᱦᱤᱡᱩᱜ ᱠᱟᱱ 27 ᱚᱜᱚᱥᱴ ᱨᱮ ᱦᱩᱭᱩᱜᱼᱟ ᱢᱮᱱᱛᱮ OPSC ᱯᱟᱦᱴᱟ ᱠᱷᱚᱱ ᱵᱟᱲᱟᱭ ᱟᱠᱟᱱᱟ᱾ ᱱᱚᱣᱟ ᱵᱤᱱᱤᱰ ᱫᱚ ᱳᱰᱤᱥᱟ ᱯᱚᱱᱚᱛ ᱨᱮᱱᱟᱜ ᱢᱚᱬᱮ ᱜᱚᱴᱟᱝ ᱱᱟᱜᱟᱨ ᱨᱮ ᱦᱩᱭᱩᱜᱼᱟ ᱢᱮᱱᱛᱮ ᱩᱪᱷᱟᱹᱱ ᱟᱠᱟᱱᱟ᱾ ᱚᱱᱟ ᱫᱚ ᱵᱷᱩᱵᱮᱱᱥᱚᱨ, ᱠᱚᱴᱚᱠ, ᱵᱨᱚᱦᱢᱯᱩᱨ, ᱵᱟᱞᱮᱥᱚᱨ, ᱥᱚᱢᱵᱚᱞᱯᱩᱨ ᱨᱮ ᱦᱩᱭᱩᱜᱼᱟ ᱢᱮᱱᱛᱮ ᱵᱤᱱᱤᱰ ᱛᱟᱞᱢᱟ ᱴᱷᱮᱱ ᱠᱷᱚᱱ ᱵᱟᱲᱟᱭ ᱟᱠᱟᱱᱟ᱾ ᱫᱟᱜ ᱠᱷᱚᱵᱚᱨ᱾ ᱫᱟᱨᱟᱭ ᱠᱟᱱ 24 ᱴᱟᱲᱟᱝ ᱵᱷᱤᱛᱤᱨ ᱨᱮ ᱞᱚᱜᱷᱩ ᱪᱟᱯ ᱛᱮ ᱩᱛᱛᱚᱨ ᱯᱚᱥᱪᱤᱢ ᱵᱚᱝᱜᱳᱯᱚᱥᱟᱜᱚᱨ ᱠᱷᱚᱱ ᱦᱚᱭ ᱫᱟᱜ ᱜᱩᱨᱞᱟᱹᱣ ᱨᱟᱠᱟᱵ ᱠᱟᱱᱟ ᱢᱮᱱᱛᱮ ᱳᱰᱤᱥᱟ ᱯᱚᱱᱚᱛ ᱨᱤᱱᱤᱡ ᱫᱟᱜ ᱠᱷᱚᱸᱫᱽᱨᱚᱱᱤᱭᱟᱹ ᱴᱷᱮᱱ ᱠᱷᱚᱱ ᱵᱟᱲᱟᱭ ᱟᱠᱟᱱᱟ᱾ ᱟᱨᱦᱚᱸ ᱵᱟᱲᱟᱭ ᱟᱠᱟᱱᱟ ᱡᱮ ᱱᱚᱣᱟ ᱦᱚᱭ ᱫᱟᱜ ᱨᱮᱱᱟᱜ ᱯᱨᱚᱵᱷᱟᱵᱽ ᱛᱮ ᱫᱟᱨᱟᱭ ᱠᱟᱱ 24 ᱴᱟᱲᱟᱝ ᱵᱷᱤᱛᱤᱨ ᱨᱮ ᱠᱮᱱᱫᱨᱟᱯᱚᱲᱟ, ᱡᱚᱜᱚᱛᱥᱤᱝᱯᱩᱨ, ᱯᱩᱨᱤ, ᱠᱚᱴᱚᱠ, ᱠᱷᱚᱨᱫᱟ, ᱥᱚᱢᱵᱚᱞᱯᱩᱨ, ᱫᱮᱵᱽᱜᱚᱲ, ᱵᱟᱞᱮᱥᱚᱨ, ᱵᱷᱚᱫᱨᱚᱠ, ᱡᱟᱡᱽᱯᱩᱨ, ᱰᱷᱮᱝᱠᱟᱱᱟᱞ, ᱢᱟᱞᱠᱟᱱᱜᱤᱨᱤ ᱥᱟᱶᱛᱮ ᱥᱩᱱᱫᱚᱨᱜᱚᱲ ᱦᱚᱱᱚᱛ ᱨᱮ ᱵᱟᱹᱲᱛᱤ ᱠᱷᱚᱱ ᱵᱟᱹᱲᱛᱤ ᱠᱟᱭᱛᱮ ᱫᱟᱜᱟᱭ ᱢᱮᱱᱛᱮ ᱵᱟᱲᱟᱭ ᱟᱠᱟᱱᱟ᱾ ᱚᱱᱟ ᱠᱷᱟᱹᱛᱤᱨ ᱱᱚᱣᱟ ᱦᱚᱱᱚᱛ ᱨᱮ ᱫᱟᱜ ᱠᱷᱚᱸᱫᱽᱨᱚᱱᱤᱭᱟᱹ ᱯᱟᱦᱴᱟ ᱠᱷᱚᱱ ᱥᱟᱱᱟᱢ ᱦᱚᱲ ᱠᱚ ᱦᱩᱸᱥᱤᱭᱟᱹᱨ ᱟᱠᱟᱫ ᱠᱚᱣᱟ᱾ ᱛᱮᱦᱮᱧᱟᱜ ᱠᱷᱚᱵᱚᱨ ᱧᱮᱞ ᱠᱮᱜᱼᱟ ᱵᱚ, ᱟᱸᱡᱚᱢ ᱠᱮᱜᱼᱟ ᱵᱚ, ᱵᱩᱜᱤ ᱟᱨ ᱵᱟᱹᱲᱤᱡ ᱥᱟᱱᱟᱢ ᱠᱚᱛᱮ ᱜᱮᱵᱚ ᱛᱩᱞᱟᱹ ᱡᱚᱠᱷᱟᱭᱟ᱾ ᱥᱟᱹᱨᱤᱭᱟᱜ ᱫᱚ ᱛᱤᱥ ᱦᱚᱸ ᱵᱟᱭ ᱩᱠᱩᱱᱟ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾